ᱠᱟᱹᱢᱤ ᱞᱟᱜᱟᱜ ᱯᱮ ᱮᱛᱚᱦᱚᱵᱟ᱾ ᱱᱚᱣᱟ ᱫᱚ ᱟᱵᱚ ᱥᱚᱢᱟᱡᱽ ᱨᱮᱦᱚᱸ ᱥᱚᱝᱜᱚᱴᱷᱚᱱ ᱦᱩᱭᱩᱜ ᱪᱟᱹᱦᱤ, ᱮᱠᱛᱟ ᱦᱩᱭᱩᱜ ᱪᱟᱹᱦᱤ, ᱛᱚᱵᱮ ᱟᱵᱚ ᱫᱚ ᱢᱟᱨᱟᱝ ᱵᱩᱨᱩ ᱫᱚᱵᱚᱱ ᱞᱟᱜᱟ ᱪᱷᱟᱲᱟ ᱫᱟᱲᱮᱭᱟᱜᱼᱟ᱾ ᱱᱚᱰᱮ ᱛᱮᱦᱮᱧ ᱞᱟᱜᱟᱛᱟᱨ ᱟᱵᱚ ᱵᱚᱱ ᱧᱮᱞ ᱛᱤᱭᱳᱜ ᱫᱟᱲᱮᱭᱟᱜ ᱠᱟᱱ ᱜᱮᱭᱟ ᱡᱮ ᱯᱟᱨᱚᱥᱱᱟᱛᱷ ᱵᱟᱝᱢᱟ ᱢᱟᱨᱟᱝ ᱵᱩᱨᱩ ᱜᱟᱲ ᱨᱮ ᱛᱮᱦᱮᱧ ᱟᱹᱰᱤ ᱟᱭᱢᱟ ᱟᱹᱫᱤᱵᱟᱹᱥᱤ ᱡᱟᱣᱨᱟ ᱢᱤᱫ ᱟᱠᱟᱱᱟ ᱢᱟᱨᱟᱝ ᱵᱩᱨᱩ ᱵᱟᱧᱪᱟᱣ ᱞᱟᱹᱜᱤᱫ ᱛᱮ᱾ ᱱᱚᱣᱟ ᱤᱫᱤ ᱠᱟᱛᱮ ᱞᱟᱜᱟᱛᱟᱨ ᱛᱮᱦᱮᱧ ᱟᱵᱚᱣᱟᱜ ᱱᱚᱣᱟ ᱴᱨᱟᱭᱤᱵᱽ ᱴᱤᱵᱷᱤ ᱨᱮ ᱪᱤᱛᱟᱹᱨ ᱵᱚᱱ ᱦᱟᱞᱟᱝ ᱨᱟᱠᱟᱵᱮᱜᱼᱟ ᱡᱮ ᱟᱹᱫᱤᱵᱟᱹᱥᱤ ᱠᱚ ᱚᱠᱟ ᱞᱮᱠᱟ ᱱᱩᱠᱩ ᱢᱤᱫᱴᱟᱝ ᱦᱩᱞᱥᱟᱹᱭ ᱨᱮᱱᱟᱜ ᱢᱚᱦᱚᱞ ᱠᱚ ᱛᱤᱸᱜᱩ ᱨᱟᱠᱟᱵ ᱟᱠᱟᱫᱼᱟ᱾ ᱛᱮᱦᱮᱧ ᱱᱤᱛᱚᱜ ᱟᱹᱞᱤᱧ ᱯᱟᱹᱪᱷᱞᱟᱹ ᱨᱮ ᱱᱚᱰᱮ ᱟᱹᱰᱤ ᱜᱟᱱ ᱟᱵᱚᱨᱮᱱ ᱛᱤᱨᱞᱟᱹ ᱢᱮᱱᱫᱚ ᱟᱭᱳ ᱵᱟᱝᱢᱟ ᱜᱚᱜᱚ ᱦᱚᱲ ᱠᱚ ᱢᱮᱱᱟᱜ ᱟᱠᱟᱫ ᱠᱚᱣᱟ᱾ ᱱᱩᱠᱩ ᱴᱷᱮᱱ ᱠᱷᱚᱱ ᱦᱚᱸᱵᱚᱱ ᱵᱟᱰᱟᱭᱟ ᱡᱮ ᱱᱩᱠᱩ ᱱᱚᱣᱟ ᱢᱟᱨᱟᱝ ᱵᱩᱨᱩ ᱵᱟᱧᱪᱟᱣ ᱤᱫᱤ ᱠᱟᱛᱮ ᱚᱠᱟ ᱞᱮᱠᱟᱱᱟᱜ ᱩᱭᱦᱟᱹᱨ ᱵᱷᱟᱵᱽᱱᱟ ᱟᱠᱚ ᱛᱟᱞᱟᱨᱮ ᱡᱟᱱᱟᱢᱚᱜ ᱠᱟᱱᱟ᱾ ᱟᱭᱳ, ᱟᱹᱵᱤᱱ ᱱᱚᱣᱟ ᱟᱵᱚᱣᱟᱜ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱡᱚᱦᱟᱨ᱾ ᱟᱹᱵᱤᱱᱟᱜ ᱩᱯᱨᱩᱢ ᱟᱨ ᱚᱠᱟ ᱠᱷᱚᱱ ᱵᱤᱱ ᱦᱮᱡ ᱟᱠᱟᱱᱟ? ᱡᱚᱦᱟᱨ, ᱤᱧ ᱫᱚ ᱜᱨᱟᱢ ᱯᱚᱧᱪᱟᱭᱮᱛ ᱛᱩᱞᱯᱩᱞ ᱨᱮᱱ ᱢᱩᱠᱷᱤᱭᱟᱹ ᱠᱟᱹᱱᱟᱹᱧ, ᱯᱨᱚᱠᱷᱚᱸᱰ ᱜᱚᱢᱤᱭᱟ, ᱡᱤᱞᱟ ᱵᱳᱠᱟᱨᱳ᱾ ᱛᱮᱦᱮᱧ ᱡᱮ ᱱᱚᱰᱮ ᱱᱚᱜᱼᱚᱭ ᱱᱚᱝᱠᱟ ᱢᱚᱦᱚᱞ ᱛᱤᱸᱜᱩ ᱟᱠᱟᱱᱟ, ᱦᱩᱞᱥᱟᱹᱭ ᱨᱮᱱᱟᱜ ᱢᱚᱦᱚᱞ, ᱟᱵᱚ ᱥᱟᱨᱱᱟ ᱫᱷᱚᱨᱚᱢ ᱜᱟᱲ, ᱡᱟᱦᱟᱸ ᱫᱚ ᱢᱟᱨᱟᱝ ᱵᱩᱨᱩ ᱜᱟᱲ ᱵᱟᱧᱪᱟᱣ ᱨᱮᱱᱟᱜ ᱢᱚᱦᱟᱨᱟᱞᱤ, ᱱᱚᱣᱟ ᱤᱫᱤ ᱠᱟᱛᱮ ᱪᱮᱫ ᱢᱮᱱ ᱥᱟᱱᱟᱭᱮᱫ ᱵᱤᱱᱟ? ᱪᱮᱫ ᱯᱮ ᱩᱭᱦᱟᱹᱨ ᱟᱠᱟᱫ ᱯᱮ? ᱩᱭᱦᱟᱹᱨ ᱠᱟᱫᱟᱞᱮ ᱱᱚᱣᱟ ᱠᱤ ᱟᱵᱚ ᱫᱚ ᱱᱚᱣᱟ ᱟᱵᱚ ᱡᱟᱹᱛᱤ ᱥᱟᱱᱛᱟᱲ ᱥᱟᱨᱱᱟ ᱫᱷᱚᱨᱚᱢ ᱫᱚ ᱵᱟᱵᱚᱱ ᱵᱟᱹᱲᱤᱡ ᱦᱚᱪᱚᱣᱟᱜᱼᱟ᱾ ᱛᱟᱠᱤ ᱟᱜᱮ ᱫᱤᱱ ᱟᱵᱚ ᱯᱤᱲᱦᱤ ᱟᱜᱟᱨ ᱟᱵᱚ ᱜᱮᱵᱚᱱ ᱤᱠᱟᱹ ᱜᱤᱰᱤ ᱠᱟᱜᱼᱟ, ᱢᱮᱱᱠᱷᱟᱱ ᱟᱵᱚᱨᱮᱱ ᱯᱤᱲᱦᱤ ᱫᱚ ᱚᱠᱟ ᱨᱮᱠᱚ ᱯᱟᱸᱡᱟ ᱧᱟᱢᱟ? ᱟᱵᱚ ᱫᱚ ᱱᱚᱣᱟ ᱫᱚ ᱥᱮᱫᱟᱭ ᱠᱷᱚᱱ ᱠᱚ ᱪᱟᱞᱟᱣ ᱠᱟᱫᱟ᱾ ᱱᱚᱣᱟ ᱵᱟᱦᱟ, ᱥᱚᱦᱨᱟᱭ, ᱢᱟᱨᱟᱝ ᱵᱩᱨᱩ ᱵᱚᱱ ᱵᱚᱸᱜᱟᱜ ᱠᱟᱱᱟ, ᱞᱩᱜᱩ ᱵᱩᱨᱩ ᱵᱚᱱ ᱵᱚᱸᱜᱟᱜ ᱠᱟᱱᱟ᱾ ᱱᱚᱣᱟ ᱫᱚ ᱟᱵᱚ ᱱᱤᱛᱚᱜ ᱫᱤᱠᱩ ᱠᱚᱠᱚ ᱨᱮᱡ ᱮᱫ ᱵᱚᱱᱟ, ᱞᱮᱠᱤᱱ ᱱᱚᱣᱟ ᱫᱚ ᱟᱵᱚ ᱫᱚ ᱵᱟᱵᱚᱱ ᱪᱟᱞᱟᱣ ᱦᱚᱪᱚᱣᱟᱜᱼᱟ᱾ ᱟᱨ ᱱᱤᱛᱚᱜ ᱮᱠᱡᱩᱴ ᱠᱟᱛᱮ ᱱᱚᱣᱟ ᱵᱚᱱ, ᱟᱵᱚᱣᱟᱜ ᱡᱮ ᱦᱚᱠ ᱠᱟᱱᱟ, ᱚᱱᱟ ᱫᱚ ᱟᱵᱚ ᱫᱚ ᱟᱵᱚ ᱟᱱᱫᱳᱞᱚᱱ ᱨᱮᱞᱤ ᱠᱟᱛᱮ ᱵᱚᱱ ᱩᱰᱩᱝᱟ᱾ ᱢᱮᱱ ᱜᱟᱱᱚᱜᱼᱟ ᱢᱮᱰᱟᱢ, ᱧᱮᱞ ᱵᱤᱱ, ᱛᱮᱦᱮᱧ ᱢᱟᱨᱟᱝ ᱵᱩᱨᱩ ᱜᱟᱲ ᱢᱟ ᱛᱮᱦᱮᱧ ᱥᱟᱱᱟᱢ ᱯᱟᱲᱟ ᱜᱮ ᱡᱮᱱ ᱫᱷᱚᱨᱚᱢ ᱨᱮᱱ ᱦᱚᱲ ᱠᱚ ᱠᱟᱵᱽᱡᱟ ᱪᱟᱵᱟ ᱠᱮᱜᱼᱟ᱾ ᱡᱟᱦᱟᱸ ᱥᱮᱱ ᱜᱮᱵᱤᱱ ᱠᱚᱭᱚᱜᱟ, ᱡᱮᱱ ᱫᱷᱚᱨᱚᱢ ᱨᱮᱱᱟᱝ ᱢᱟᱨᱟᱝ ᱢᱟᱨᱟᱝ ᱢᱚᱱᱫᱤᱨ ᱧᱮᱞ ᱧᱟᱢᱚᱜ ᱠᱟᱱᱟ᱾ ᱱᱚᱝᱠᱟᱛᱮ ᱢᱟᱨᱟᱝ ᱵᱩᱨᱩ ᱜᱟᱲ ᱪᱮᱫ ᱞᱮᱠᱟᱛᱮ ᱵᱟᱧᱪᱟᱜᱼᱟ? ᱟᱹᱵᱤᱱ ᱪᱮᱫ ᱵᱤᱱ ᱩᱭᱦᱟᱹᱨᱮᱜᱼᱟ ᱱᱚᱣᱟ ᱤᱫᱤ ᱠᱟᱛᱮ? ᱱᱚᱣᱟ ᱫᱚ ᱟᱵᱚ ᱥᱚᱢᱟᱡᱽ ᱨᱮᱦᱚᱸ ᱥᱚᱝᱜᱚᱴᱷᱚᱱ ᱦᱩᱭᱩᱜ ᱪᱟᱹᱦᱤ, ᱮᱠᱛᱟ ᱦᱩᱭᱩᱜ ᱪᱟᱹᱦᱤ, ᱛᱚᱵᱮ ᱟᱵᱚ ᱫᱚ ᱢᱟᱨᱟᱝ ᱵᱩᱨᱩ ᱫᱚᱵᱚᱱ ᱞᱟᱜᱟ ᱪᱷᱟᱲᱟ ᱫᱟᱲᱮᱭᱟᱜᱼᱟ᱾ ᱚᱱᱟᱛᱮ ᱤᱧ ᱫᱚ ᱱᱚᱰᱮ ᱡᱮᱛᱱᱟ ᱜᱮ ᱫᱤᱥᱚᱢ ᱯᱮᱲᱟ ᱠᱚ ᱦᱮᱡ ᱡᱟᱢᱟᱣ ᱠᱟᱱᱟ, ᱤᱧ ᱫᱚ ᱱᱚᱜᱼᱚᱭ ᱤᱧ ᱱᱮᱦᱚᱨ ᱟᱠᱚ ᱠᱟᱱᱟ ᱩᱱᱠᱩ ᱫᱚ ᱠᱤ ᱟᱵᱚ ᱫᱚ ᱮᱠᱡᱩᱴ ᱮᱠ ᱥᱚᱝᱜᱚᱴᱷᱚᱱ ᱵᱚᱱ ᱦᱩᱭᱩᱜᱼᱟ, ᱛᱚᱵᱮ ᱢᱟᱨᱟᱝ ᱵᱩᱨᱩ ᱫᱚᱵᱚᱱ ᱞᱟᱜᱟ ᱪᱷᱟᱲᱟ ᱫᱟᱲᱮᱭᱟᱜᱼᱟ᱾ ᱛᱮᱦᱮᱧ ᱧᱮᱞ ᱵᱤᱱ, ᱨᱟᱡᱽ ᱨᱤᱱᱤᱡ ᱢᱩᱠᱷᱭᱚᱢᱚᱱᱛᱨᱤ ᱢᱮᱱ ᱞᱮᱠᱷᱟᱱ ᱫᱚ ᱢᱤᱫᱴᱤᱡ ᱥᱟᱱᱛᱟᱲ ᱠᱟᱱ ᱜᱮᱭᱟᱭ, ᱩᱱᱤ ᱦᱚᱸ ᱥᱟᱨᱱᱟ ᱫᱷᱚᱨᱚᱢ ᱢᱟᱱᱟᱣ ᱵᱟᱛᱟᱣ ᱦᱚᱲ ᱜᱮ, ᱦᱮᱢᱚᱱᱛ ᱥᱚᱨᱮᱱ᱾ ᱟᱨ ᱛᱮᱦᱮᱧ ᱡᱩᱫᱤ ᱫᱩᱠ ᱠᱚ ᱥᱟᱢᱱᱟᱭᱮᱫᱼᱟ, ᱵᱟᱝᱢᱟ ᱫᱩᱠ ᱫᱚᱨᱭᱟ ᱨᱮᱠᱚ ᱵᱚᱦᱮᱞᱚᱜ ᱠᱟᱱᱟ, ᱩᱱᱠᱩ ᱦᱚᱸ ᱟᱹᱫᱤᱵᱟᱹᱥᱤ ᱜᱮ᱾ ᱱᱚᱝᱠᱟ ᱪᱮᱫᱟᱜ ᱦᱩᱭᱩᱜ ᱠᱟᱱᱟ? ᱟᱹᱫᱤᱵᱟᱹᱥᱤ ᱜᱮᱠᱚ ᱫᱩᱠ ᱨᱮᱠᱚ ᱧᱩᱨᱩᱜ ᱠᱟᱱᱟ ᱟᱨ ᱟᱹᱫᱤᱵᱟᱹᱥᱤ ᱜᱮ ᱵᱟᱝ ᱠᱚ ᱚᱣᱟᱨᱚᱜ ᱠᱟᱱᱟ, ᱥᱟᱱᱟᱢᱟᱜ ᱠᱚ ᱨᱮᱡ ᱦᱚᱪᱚᱜ ᱠᱟᱱᱟ᱾ ᱱᱚᱣᱟ ᱫᱚ ᱟᱵᱚ ᱫᱚ ᱫᱤᱠᱩ ᱴᱷᱮᱡ ᱡᱟᱦᱟᱸᱭ ᱫᱩᱲᱩᱵ ᱛᱤᱸᱜᱩᱱ ᱠᱟᱱᱟ, ᱩᱱᱤ ᱫᱚ ᱫᱤᱠᱩ ᱠᱟᱛᱷᱟᱭ ᱟᱸᱡᱚᱢ ᱮᱫᱟ, ᱢᱮᱱᱠᱷᱟᱱ ᱟᱵᱚᱣᱟᱜ ᱡᱟᱹᱛᱤ ᱥᱟᱱᱛᱟᱲ ᱫᱚ ᱩᱱᱤ ᱫᱚ ᱵᱟᱭ ᱵᱩᱡᱽ ᱫᱟᱲᱮᱭᱟᱜ ᱠᱟᱱᱟ᱾ ᱟᱨ ᱱᱮᱛᱟᱨ ᱨᱮ ᱠᱩᱲᱤ ᱜᱤᱫᱟᱹᱨ ᱠᱚᱲᱟ ᱜᱤᱫᱟᱹᱨ ᱩᱱᱟᱹᱜ ᱟᱵᱚᱣᱟᱜ ᱡᱟᱹᱛᱤ ᱥᱟᱱᱛᱟᱲ ᱨᱮᱱᱟᱜ ᱨᱤᱛᱤ ᱨᱮᱣᱟᱡᱽ ᱫᱷᱚᱨᱚᱢ ᱵᱟᱠᱚ ᱢᱟᱱᱟᱣ ᱮᱫᱟ᱾ ᱚᱱᱟᱛᱮ ᱩᱱᱠᱩ ᱠᱚ ᱢᱮᱱᱫᱟ ᱫᱤᱠᱩ ᱠᱚ ᱤᱭᱟᱹ ᱪᱟᱦᱮ ᱟᱵᱚ ᱟᱹᱫᱤᱵᱟᱹᱥᱤ ᱯᱩᱡᱟᱹᱭᱟᱵᱚᱱ ᱛᱚ ᱥᱟᱱᱟᱢ ᱜᱮ᱾ ᱱᱮᱛᱟᱨ ᱫᱚ ᱡᱚᱛᱚ ᱜᱮ ᱫᱤᱠᱩ ᱞᱮᱠᱟ ᱦᱚᱸᱠᱚ ᱯᱩᱡᱟᱹᱭᱮᱫ ᱜᱮᱭᱟ᱾ ᱟᱨ ᱫᱤᱠᱩ ᱛᱟᱞᱟ ᱨᱮᱜᱮ ᱱᱤᱛ ᱫᱚ ᱡᱚᱛᱚ ᱦᱮᱱᱟᱜ ᱠᱚᱣᱟ, ᱚᱱᱟᱛᱮ ᱩᱱᱟᱹᱜ ᱚᱠᱚᱭ ᱦᱚᱸ ᱵᱟᱠᱚ ᱫᱷᱮᱭᱟᱱᱟᱜ ᱠᱟᱱᱟ᱾ ᱴᱷᱤᱠ ᱜᱮᱭᱟ, ᱱᱚᱰᱮ ᱟᱨᱦᱚᱸ ᱟᱵᱚ ᱛᱟᱞᱟᱨᱮ ᱟᱨᱦᱚᱸ ᱢᱤᱫᱴᱤᱡ ᱟᱵᱚ ᱥᱟᱨ ᱛᱤᱠᱤᱱ ᱦᱮᱱᱟᱜ ᱠᱤᱱᱟ, ᱜᱚᱢᱠᱮ ᱛᱤᱠᱤᱱ, ᱱᱩᱠᱤᱱ ᱴᱷᱮᱱ ᱠᱷᱚᱱ ᱦᱚᱸᱵᱚᱱ ᱵᱟᱲᱟᱭᱟ᱾ ᱜᱚᱢᱠᱮ, ᱧᱮᱞ ᱵᱤᱱ, ᱞᱟᱜᱟᱛᱟᱨ ᱛᱮᱦᱮᱧ ᱱᱤᱛᱚᱜ ᱦᱚᱸ ᱱᱚᱣᱟ ᱦᱩᱞᱥᱟᱹᱭ ᱪᱟᱹᱞᱩ ᱟᱠᱟᱱᱟ᱾ ᱞᱟᱦᱟ ᱛᱮᱦᱚᱸ ᱪᱟᱞᱟᱣᱮᱱ ᱥᱮᱨᱢᱟ ᱦᱚᱸ ᱢᱟᱨᱟᱝ ᱵᱩᱨᱩ ᱵᱟᱧᱪᱟᱣ ᱤᱫᱤ ᱠᱟᱛᱮ ᱢᱚᱦᱟ ᱨᱮᱞᱤ ᱠᱚ ᱥᱟᱯᱲᱟᱣ ᱞᱮᱫᱼᱟ᱾ ᱮᱱᱦᱚᱸ ᱛᱮᱦᱮᱧ ᱡᱮᱱ ᱫᱷᱚᱨᱚᱢ ᱦᱚᱲ ᱱᱚᱣᱟ ᱫᱷᱚᱨᱚᱢ ᱠᱚ ᱠᱟᱵᱽᱡᱟ ᱟᱠᱟᱫ ᱜᱮᱭᱟ, ᱢᱟᱨᱟᱝ ᱵᱩᱨᱩ ᱨᱮ ᱡᱮᱱ ᱫᱷᱚᱨᱚᱢ ᱚᱛᱤᱠᱨᱚᱢᱚᱬ ᱪᱟᱹᱞᱩ ᱢᱮᱱᱟᱜ ᱟᱠᱟᱫ ᱜᱮᱭᱟ᱾ ᱟᱨ ᱱᱤᱛ ᱦᱚᱸ ᱱᱚᱣᱟ ᱤᱫᱤ ᱠᱟᱛᱮ ᱯᱨᱚᱴᱮᱥᱴ ᱪᱟᱹᱞᱩ ᱟᱠᱟᱱ ᱜᱮᱭᱟ, ᱢᱮᱱᱠᱷᱟᱱ ᱱᱤᱛᱚᱜ ᱦᱚᱸ ᱠᱳᱱᱳ ᱥᱟᱯᱳᱨᱴ ᱡᱮ ᱱᱮᱭᱟᱭ ᱟᱹᱫᱤᱵᱟᱹᱥᱤ ᱵᱟᱠᱚ ᱧᱟᱢᱮᱜᱼᱟ᱾ ᱱᱚᱣᱟ ᱤᱫᱤ ᱠᱟᱛᱮ ᱪᱮᱫ ᱵᱤᱱ ᱢᱮᱱᱟ? ᱟᱹᱰᱤ ᱟᱹᱰᱤ ᱟᱵᱮᱱᱟᱜ ᱪᱮᱱᱮᱞ ᱡᱚᱦᱟᱨ᱾ ᱟᱹᱞᱤᱧᱟᱜ ᱱᱚᱣᱟ ᱠᱟᱛᱷᱟ ᱯᱨᱚᱪᱟᱨ ᱯᱨᱚᱥᱟᱨ ᱮᱫᱟ ᱵᱮᱱ, ᱟᱹᱰᱤ ᱟᱹᱰᱤ ᱱᱚᱣᱟ ᱞᱟᱹᱜᱤᱫ ᱦᱚᱸ ᱡᱚᱦᱟᱨ᱾ ᱢᱮᱱᱫᱟᱞᱤᱧ, ᱟᱞᱮ ᱫᱚ ᱱᱚᱰᱮ ᱯᱨᱚᱠᱷᱚᱸᱰ ᱜᱚᱢᱤᱭᱟ, ᱯᱚᱧᱪᱟᱭᱮᱛ ᱛᱩᱞᱵᱩᱞ, ᱡᱮᱞᱟ ᱵᱳᱠᱟᱨᱳ ᱠᱷᱚᱱ ᱞᱮ ᱥᱚᱦᱚᱨ ᱥᱮᱴᱮᱨ ᱠᱟᱱᱟ᱾ ᱜᱚᱜᱚ ᱠᱚ, ᱵᱟᱵᱟ ᱠᱚ, ᱰᱮᱱᱟ ᱰᱮᱱᱟ ᱜᱤᱫᱟᱹᱨ ᱠᱚ ᱱᱚᱰᱮ ᱦᱮᱡ ᱠᱟᱱᱟᱞᱮ᱾ ᱱᱩᱠᱩ ᱫᱤᱠᱩ ᱡᱚᱱᱟ ᱵᱚ ᱨᱮᱡ ᱮᱫ ᱵᱚᱱᱟ ᱠᱚ᱾ ᱟᱵᱚ ᱱᱚᱣᱟ ᱫᱚ ᱡᱮᱱᱚ ᱵᱚᱦᱩᱛ ᱡᱚᱨᱩᱨᱤ ᱥᱚᱝᱜᱚᱴᱷᱚᱱ ᱵᱮᱱᱟᱣ ᱟᱵᱚᱱ, ᱟᱨ ᱥᱚᱝᱜᱚᱴᱷᱚᱱ ᱵᱮᱱᱟᱣ ᱠᱟᱛᱮ ᱵᱟᱫ ᱱᱩᱠᱩ ᱮᱠᱫᱚᱢ ᱞᱟᱜᱟ ᱠᱚᱣᱟ ᱵᱚᱱ᱾ ᱟᱨ ᱟᱱᱮ ᱣᱟᱞᱟ ᱫᱤᱱ ᱩᱱᱠᱩ ᱜᱤᱫᱟᱹᱨ ᱦᱚᱸ ᱞᱟᱹᱭ ᱥᱚᱫᱚᱨ ᱟᱵᱚᱱ ᱠᱟᱱᱟ, ᱱᱚᱣᱟ ᱫᱚ ᱢᱟᱨᱟᱝ ᱵᱩᱨᱩ ᱠᱟᱱᱟ, ᱠᱟᱯᱥᱟ ᱵᱟᱵᱟ ᱠᱟᱱᱟ, ᱞᱩᱜᱩ ᱵᱟᱵᱟ ᱠᱟᱱᱟ, ᱱᱚᱣᱟ ᱠᱚᱫᱚ ᱵᱟᱧᱪᱟᱣ ᱫᱚᱨᱠᱟᱨ ᱠᱟᱱᱟ᱾ ᱟᱨ ᱡᱟᱦᱟᱸ ᱞᱮᱠᱟ ᱜᱮ, ᱡᱟᱦᱟᱸ ᱛᱤ ᱨᱮᱜᱮ ᱟᱜᱟᱨ ᱱᱩᱠᱩ ᱫᱚᱲᱚ ᱠᱚ, ᱵᱟᱵᱟ ᱠᱚ ᱦᱚᱦᱚᱭ ᱢᱟᱠᱚ, ᱟᱞᱮ ᱱᱚᱝᱠᱟ ᱜᱮ ᱥᱚᱦᱚᱨ ᱥᱮᱴᱮᱨᱚᱜᱼᱟ ᱟᱨ ᱱᱚᱝᱠᱟ ᱜᱮ ᱵᱟᱧᱪᱟᱣ ᱠᱟᱛᱮ ᱡᱮᱱᱚ ᱥᱟᱛ ᱮᱢᱟ ᱠᱚᱣᱟᱞᱮ᱾ ᱱᱚᱰᱮ ᱢᱤᱫᱴᱟᱝ ᱧᱮᱞ ᱧᱟᱢᱚᱜ ᱠᱟᱱᱟ ᱡᱮ ᱟᱹᱫᱤᱵᱟᱹᱥᱤ ᱠᱚ ᱪᱮᱛᱟᱱ ᱨᱮ ᱛᱮᱦᱮᱧ ᱢᱟᱨᱟᱝ ᱵᱩᱨᱩ ᱥᱩᱢᱩᱝ ᱫᱚ ᱵᱟᱝᱟ, ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱫᱷᱚᱨᱚᱢ ᱜᱟᱲ ᱢᱮᱱᱟᱜᱼᱟ, ᱢᱮᱱ ᱵᱤᱱ ᱟᱡᱚᱫᱤᱭᱟᱹ ᱦᱩᱭᱱᱟ, ᱞᱩᱜᱩ ᱵᱩᱨᱩ ᱦᱩᱭᱱᱟ, ᱱᱚᱝᱠᱟ ᱢᱟᱨᱟᱝ ᱢᱟᱨᱟᱝ ᱛᱷᱟᱱ ᱠᱚ ᱛᱮᱦᱮᱧ ᱮᱴᱟᱜ ᱫᱷᱚᱨᱚᱢ ᱴᱷᱮᱱ ᱠᱷᱚᱱ ᱠᱟᱵᱽᱡᱟ ᱠᱟᱛᱮ ᱟᱹᱫᱤᱵᱟᱹᱥᱤ ᱠᱚᱣᱟᱜ ᱫᱷᱚᱨᱚᱢ ᱢᱤᱴᱟᱹᱣ ᱞᱮᱠᱟᱱᱟᱜ ᱢᱚᱦᱚᱞ ᱧᱮᱞ ᱧᱟᱢᱚᱜ ᱠᱟᱱᱟ᱾ ᱮᱱᱦᱚᱸ ᱥᱚᱨᱠᱟᱨ ᱛᱤ ᱨᱮᱜᱮ ᱢᱮᱱᱟᱭᱟ ᱟᱨ ᱟᱹᱫᱤᱵᱟᱹᱥᱤ ᱠᱚ ᱱᱮᱭᱟᱭ ᱵᱟᱠᱚ ᱧᱟᱢ ᱫᱟᱲᱮᱭᱟᱜ ᱠᱟᱱᱟ᱾ ᱟᱹᱵᱤᱱ ᱱᱚᱣᱟ ᱤᱫᱤ ᱠᱟᱛᱮ ᱪᱮᱫ ᱵᱤᱱ ᱢᱮᱱᱟ? ᱵᱟᱝ, ᱵᱟᱝ, ᱦᱤᱡᱩᱜ ᱠᱟᱱ ᱫᱤᱱ ᱨᱮ ᱡᱩᱫᱤ ᱱᱮᱭᱟᱭ ᱵᱟᱝ ᱜᱮ ᱧᱟᱢᱚᱜᱼᱟ, ᱪᱮᱫ ᱥᱮᱠᱮᱱᱰ ᱥᱴᱮᱯ ᱟᱯᱮᱭᱟᱜ ᱪᱮᱫ ᱢᱮᱱᱟᱜᱼᱟ? ᱵᱟᱝ, ᱵᱟᱝ, ᱱᱚᱣᱟ ᱦᱚᱸ ᱡᱷᱟᱲᱠᱷᱚᱸᱰ ᱥᱚᱨᱠᱟᱨ ᱟᱵᱚ ᱛᱟᱡᱯᱟᱥ ᱢᱮᱱᱟᱭᱟ, ᱮᱥᱟ ᱵᱟᱛ ᱵᱟᱹᱱᱩᱜᱼᱟ᱾ ᱡᱟᱦᱟᱸ ᱨᱮᱜᱮ ᱟᱜᱟᱨ ᱡᱚ ᱱᱚᱝᱠᱟ ᱢᱮᱱᱟᱜ ᱠᱷᱟᱡ ᱜᱮ ᱪᱟᱞᱟᱜ ᱜᱮᱵᱚᱱ, ᱟᱨ ᱱᱚᱝᱠᱟ ᱜᱮ ᱡᱚ ᱪᱷᱚᱲᱟᱣ ᱵᱚᱱ, ᱪᱷᱚᱲᱟᱣ ᱦᱚᱪᱚᱭᱟᱵᱚᱱ, ᱟᱨ ᱥᱚᱨᱠᱟᱨ ᱥᱮᱫ ᱦᱚᱸ ᱱᱤᱵᱮᱫᱚᱱ ᱟᱵᱚᱱ᱾ ᱠᱤ ᱱᱚᱝᱠᱟ ᱫᱚ ᱵᱟᱝ ᱦᱩᱭᱩᱜ ᱪᱟᱹᱦᱤ, ᱟᱢᱟᱜ ᱥᱟᱛᱷ ᱨᱮ ᱟᱞᱮ ᱦᱚᱸ ᱢᱮᱱᱟᱜ ᱞᱮᱭᱟ᱾ ᱴᱷᱤᱠ ᱜᱮᱭᱟ, ᱴᱷᱤᱠ ᱜᱮᱭᱟ᱾ ᱱᱚᱜᱼᱚᱭ ᱵᱚᱱ ᱧᱮᱞ ᱛᱤᱭᱳᱜ ᱫᱟᱲᱮᱭᱟᱜ ᱠᱟᱱ ᱜᱮᱭᱟ ᱡᱮ ᱞᱟᱜᱟᱛᱟᱨ ᱡᱮ ᱱᱚᱰᱮ ᱜᱤᱨᱤᱰᱤ ᱢᱚᱫᱷᱩᱵᱚᱱ ᱨᱮ ᱛᱮᱦᱮᱧ ᱢᱟᱨᱟᱝ ᱵᱩᱨᱩ ᱵᱟᱧᱪᱟᱣ ᱤᱫᱤ ᱠᱟᱛᱮ ᱢᱤᱫᱴᱟᱝ ᱢᱟᱨᱟᱝ ᱢᱚᱦᱟ ᱨᱮᱞᱤ ᱥᱟᱯᱲᱟᱣ ᱥᱟᱹᱜᱩᱱᱚᱜ ᱠᱟᱱᱟ᱾ ᱟᱨ ᱱᱚᱣᱟ ᱤᱫᱤ ᱠᱟᱛᱮ ᱱᱚᱣᱟ ᱨᱮᱱᱟᱝ ᱟᱹᱜᱩᱣᱟᱹᱱᱫᱟᱨ ᱞᱮᱠᱟᱛᱮ ᱱᱚᱰᱮ ᱠᱤᱱ ᱩᱨᱟᱹᱞ ᱟᱠᱟᱫᱼᱟ, ᱢᱮᱱ ᱜᱟᱱᱚᱜᱼᱟ, ᱢᱟᱨᱟᱝ ᱵᱩᱨᱩ ᱵᱟᱧᱪᱟᱣ ᱥᱚᱝᱜᱷᱚᱨᱥᱚ ᱥᱚᱢᱤᱛᱤ ᱟᱨ ᱚᱱᱟ ᱥᱟᱞᱟᱜ ᱛᱮ ᱟᱹᱫᱤᱵᱟᱹᱥᱤ ᱥᱚᱢᱟᱡᱽ᱾ ᱛᱮᱦᱮᱧ ᱟᱵᱚ ᱥᱟᱱᱟᱢ ᱧᱮᱧᱮᱞᱤᱭᱟᱹ ᱯᱮᱲᱟ ᱦᱚᱲ ᱠᱚ ᱢᱟ ᱟᱵᱚ ᱱᱚᱣᱟ ᱴᱨᱟᱭᱤᱵᱽ ᱴᱤᱵᱷᱤ ᱥᱟᱞᱟᱜ ᱡᱩᱲᱟᱹᱣ ᱨᱮ ᱛᱟᱦᱮᱸ ᱠᱚᱜ ᱛᱟᱵᱚᱱ ᱯᱮ᱾ ᱱᱚᱰᱮ ᱜᱤᱨᱤᱰᱤ ᱠᱷᱚᱱ ᱱᱟᱣᱟ ᱱᱟᱣᱟ ᱟᱯᱰᱮᱴᱥ ᱟᱵᱚ ᱛᱮᱦᱮᱧ ᱫᱮᱥ ᱟᱨ ᱫᱤᱥᱚᱢ ᱛᱟᱞᱟᱨᱮ ᱟᱹᱫᱤᱵᱟᱹᱥᱤ ᱠᱚᱣᱟᱜ ᱫᱷᱚᱨᱚᱢ ᱨᱮᱱᱟᱜ ᱦᱟᱞᱚᱛ ᱱᱩᱭ ᱴᱨᱟᱭᱤᱵᱽ ᱴᱤᱵᱷᱤ ᱥᱟᱱᱟᱢᱟᱜ ᱩᱫᱩᱜ ᱥᱚᱫᱚᱨ ᱞᱟᱹᱜᱤᱫ ᱛᱮ ᱥᱟᱯᱲᱟᱣ ᱟᱠᱟᱱᱟᱭ᱾ ᱟᱹᱞᱤᱧ ᱢᱟᱹᱱ ᱵᱟᱹᱨᱤᱭᱟᱹᱲ ᱦᱮᱢᱵᱨᱚᱢ ᱥᱟᱞᱟᱜ ᱛᱮ ᱟᱹᱞᱤᱧᱤᱡ ᱠᱮᱢᱨᱟ ᱯᱟᱨᱥᱚᱱ ᱚᱥᱳᱠ ᱴᱩᱰᱩ, ᱜᱤᱨᱤᱰᱤ ᱢᱚᱫᱷᱩᱵᱚᱱ ᱠᱷᱚᱱ ᱴᱨᱟᱭᱤᱵᱽ ᱴᱤᱵᱷᱤ ᱡᱷᱟᱲᱠᱷᱚᱸᱰ᱾